ᱟᱨ ᱪᱟᱹᱞᱩ ᱩᱛᱟᱹᱨ ᱮᱱᱟ ᱛᱟᱵᱚᱱ, ᱧᱮᱞ ᱠᱚᱯᱮ ᱱᱚᱣᱟ ᱢᱟᱱᱠᱚᱲ ᱠᱤᱨᱛᱚᱱ᱾ ᱛᱚ ᱡᱚᱛᱚ ᱦᱚᱲ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱱᱚᱰᱮ ᱜᱮ᱾ ᱢᱟᱱᱮ ᱟᱹᱛᱩ ᱨᱮᱱ? ᱟᱹᱞᱤᱧ ᱫᱚ ᱱᱚᱰᱮᱱ ᱠᱤᱱ ᱜᱮ᱾ ᱱᱚᱰᱮ᱾ ᱟᱹᱵᱤᱱ ᱫᱚ ᱚᱠᱟᱨᱮ? ᱢᱚᱲᱫᱟ᱾ ᱟᱹᱵᱤᱱ ᱫᱚᱵᱤᱱ ᱵᱟᱲᱟᱭ ᱥᱮ ᱵᱟᱝ ᱚᱞ ᱪᱤᱠᱤ? ᱦᱮᱸ, ᱵᱟᱲᱟᱭ ᱜᱮ᱾ ᱵᱟᱲᱟᱭ ᱜᱮᱭᱟ ᱵᱤᱱ ᱥᱮ? ᱦᱳᱭ, ᱚᱱᱟ ᱠᱟᱱᱟ ᱛᱟᱵᱚᱱᱟ, ᱦᱚᱭ ᱫᱟᱜ ᱠᱷᱚᱱᱟᱜ ᱥᱮᱴᱮᱨ ᱤᱫᱤᱭᱮᱱ ᱛᱮ ᱱᱤᱛᱚᱜ ᱱᱟᱦᱟᱜ ᱠᱚ ᱫᱤᱥᱚᱢ ᱯᱟᱲᱟ ᱠᱷᱚᱱᱟᱜ ᱛᱟᱵᱚᱱ ᱱᱤᱛᱚᱜ ᱫᱚ ᱚᱲᱟᱜ ᱥᱮᱫ ᱜᱮ ᱱᱟᱦᱟᱜ ᱠᱚ ᱢᱚᱦᱰᱟᱜ ᱠᱟᱱᱟ᱾ ᱢᱤᱫ ᱫᱷᱟᱣ ᱜᱮ ᱱᱟᱦᱟᱜ ᱯᱮ ᱟᱹᱪᱩᱨᱚᱜ ᱯᱮ, ᱦᱮᱸ? ᱠᱷᱟᱹᱞᱤ ᱢᱤᱫ ᱫᱷᱟᱣ ᱨᱟᱣᱩᱱᱰ, ᱢᱤᱫᱴᱟᱝ ᱨᱟᱣᱩᱱᱰ ᱜᱮ᱾ ᱮᱛᱚᱦᱚᱵ ᱨᱮ ᱥᱟᱱᱟᱢ ᱠᱚᱜᱮ ᱟᱹᱞᱤᱧ ᱯᱟᱦᱴᱟ ᱥᱮᱫ ᱠᱷᱚᱱ ᱥᱟᱹᱜᱩᱱ ᱡᱚᱦᱟᱨ, ᱟᱨ ᱡᱚᱛᱚ ᱠᱚᱜᱮ ᱟᱹᱞᱤᱧᱟᱜ ᱱᱚᱣᱟ ᱡᱳᱜᱮᱥ ᱨᱚᱵᱤᱱᱫᱨᱚ ᱵᱞᱚᱜ ᱥᱮᱫ ᱨᱮ ᱥᱟᱹᱜᱩᱱ ᱫᱟᱨᱟᱢ᱾ ᱛᱚ ᱜᱟᱛᱮ ᱠᱚ, ᱛᱮᱦᱮᱧ ᱫᱚ ᱟᱯᱮ ᱠᱚ ᱞᱟᱹᱜᱤᱫ ᱟᱨ ᱢᱤᱫᱴᱟᱝ ᱱᱟᱯᱟᱭ ᱵᱷᱤᱰᱤᱭᱳ ᱟᱹᱜᱩ ᱠᱟᱛᱮ ᱞᱤᱧ ᱦᱮᱡ ᱥᱮᱴᱮᱨ ᱩᱛᱟᱹᱨ ᱟᱠᱟᱱᱟ᱾ ᱴᱤᱝᱜᱤᱨᱤᱭᱟᱹ ᱥᱯᱚᱴ ᱛᱟᱵᱚᱱ ᱢᱮᱱᱟᱜᱼᱟ ᱛᱮᱦᱮᱧ ᱫᱚ, ᱟᱨ ᱚᱱᱟ ᱫᱚ ᱱᱟᱜ ᱯᱟᱲᱟᱜ ᱠᱟᱱᱟ ᱟᱵᱚᱣᱟᱜ ᱱᱚᱣᱟ ᱵᱷᱚᱸᱡᱽ ᱫᱤᱥᱚᱢ ᱨᱮᱱᱟᱜ ᱡᱟᱢᱫᱟ ᱵᱞᱚᱠ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱵᱚ ᱚᱠᱟ ᱞᱮᱠᱟ ᱵᱷᱤᱲᱵᱷᱟᱲ ᱠᱚ ᱟᱨ ᱪᱮᱫ ᱞᱮᱠᱟ ᱥᱯᱳᱨᱴ ᱯᱨᱳᱜᱨᱟᱢ ᱠᱚ ᱱᱟᱦᱟᱜ ᱦᱩᱭᱩᱜ ᱠᱟᱱᱟ᱾ ᱛᱚ ᱱᱚᱣᱟ ᱵᱷᱤᱰᱤᱭᱳ ᱨᱮ ᱮᱛᱚᱦᱚᱵ ᱠᱷᱚᱱ ᱢᱩᱪᱟᱹᱫ ᱫᱷᱟᱹᱵᱤᱡ ᱛᱟᱦᱮᱱ ᱛᱟᱵᱚᱱ ᱯᱮ, ᱟᱨ ᱡᱟᱦᱟᱸᱭ ᱠᱚ ᱱᱟᱦᱟᱜ ᱯᱮ ᱱᱟᱣᱟ ᱠᱷᱟᱱ ᱟᱹᱞᱤᱧᱟᱜ ᱪᱮᱱᱮᱞ ᱨᱮ, ᱮᱱᱠᱷᱟᱱ ᱫᱚ ᱥᱟᱵᱥᱠᱨᱟᱭᱤᱵ ᱯᱮ, ᱪᱮᱫᱟᱜ ᱥᱮ ᱱᱚᱝᱠᱟ ᱜᱮ ᱟᱨᱦᱚᱸ ᱢᱟᱲᱟᱝ ᱥᱮᱫ ᱱᱟᱯᱟᱭ ᱱᱟᱯᱟᱭ ᱵᱷᱤᱰᱤᱭᱳ ᱟᱹᱜᱩ ᱠᱟᱜ ᱜᱮ ᱱᱟᱦᱟᱜ ᱞᱤᱧ ᱛᱟᱦᱮᱱ ᱠᱟᱱᱟ᱾ ᱛᱚ ᱴᱷᱤᱠ ᱜᱮᱭᱟ, ᱱᱤᱛᱚᱜ ᱫᱚ ᱱᱟᱦᱟᱜ ᱱᱚᱣᱟ ᱴᱤᱝᱜᱤᱨᱤᱭᱟᱹ ᱟᱹᱛᱩ ᱨᱮᱜᱮ ᱱᱟᱦᱟᱜ ᱢᱮᱱᱟᱜ ᱞᱤᱧᱟ ᱛᱟᱵᱚᱱ, ᱱᱚᱜᱼᱚ ᱱᱚᱝᱠᱟ ᱱᱟᱦᱟᱜ ᱥᱮᱴᱮᱨ ᱩᱛᱟᱹᱨ ᱦᱩᱭ ᱟᱠᱟᱱᱟ᱾ ᱛᱚ ᱴᱷᱤᱠ ᱜᱮᱭᱟ, ᱱᱤᱛᱚᱜ ᱫᱚ ᱡᱟᱹᱥᱛᱤ ᱵᱟᱝ ᱜᱷᱟᱹᱲᱤ ᱠᱟᱛᱮ ᱦᱟᱱᱟ ᱜᱚᱰᱟ ᱥᱮᱫ ᱜᱮ ᱱᱟᱦᱟᱜ ᱵᱚ ᱥᱮᱱ ᱩᱛᱟᱹᱨᱚᱜᱼᱟ᱾ A few moments later. ᱟᱨ ᱱᱚᱜᱼᱚᱭ ᱱᱚᱝᱠᱟ ᱱᱟᱜ ᱛᱟᱵᱚᱱ ᱱᱤᱛᱚᱜ ᱫᱚ ᱱᱟᱦᱟᱜ ᱵᱚ ᱵᱚᱞᱚ ᱩᱛᱟᱹᱨ ᱟᱠᱟᱱᱟ ᱱᱚᱣᱟ ᱴᱤᱝᱜᱤᱨᱤᱭᱟᱹ ᱥᱯᱳᱨᱴ ᱜᱚᱰᱟ ᱨᱮ᱾ ᱛᱚ ᱮᱛᱚᱦᱚᱵ ᱨᱮᱫᱚ ᱱᱟᱦᱟᱜ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ, ᱡᱟᱦᱟᱸ ᱪᱮ SBS club committee ᱜᱮ ᱱᱚᱰᱮ ᱴᱤᱝᱜᱤᱨᱤᱭᱟᱹ ᱨᱤᱱ ᱡᱟᱦᱟᱸ ᱪᱮ ᱟᱵᱚ ᱵᱷᱤᱰᱤᱭᱳ ᱠᱮᱢᱮᱨᱟ ᱞᱟᱹᱜᱤᱫ ᱱᱟᱦᱟᱜ ᱯᱟᱨᱢᱤᱥᱚᱱ ᱱᱟᱦᱟᱜ ᱠᱚ ᱮᱢ ᱜᱚᱫ ᱟᱠᱟᱫ ᱵᱚᱱᱟ ᱛᱟᱵᱚᱱ᱾ ᱟᱨ ᱱᱚᱣᱟ ᱫᱚ ᱢᱮᱱ ᱞᱮᱠᱷᱟᱱ ᱫᱚ ᱡᱟᱦᱟᱸ ᱪᱮ ᱱᱟᱦᱟᱜ ᱯᱷᱮᱵᱽᱨᱩᱣᱟᱨᱤ 14-15 ᱜᱮ ᱱᱟᱦᱟᱜ ᱡᱚᱛᱚ ᱫᱷᱟᱣ ᱜᱮ ᱱᱟᱦᱟᱜ ᱦᱩᱭ ᱥᱟᱹᱛᱚᱜᱼᱟ ᱛᱟᱵᱚᱱ ᱥᱯᱳᱨᱴ ᱫᱚ ᱱᱟᱦᱟᱜ᱾ ᱟᱨ ᱱᱤᱛᱚᱜ ᱫᱷᱟᱹᱵᱤᱡ ᱛᱮ ᱡᱟᱦᱟᱸ ᱪᱮ ᱢᱤᱫ ᱠᱚᱢ ᱱᱟᱦᱟᱜ ᱢᱟᱱᱮ ᱵᱟᱨ ᱤᱥᱤ ᱥᱮᱨᱢᱟ ᱱᱟᱦᱟᱜ ᱦᱩᱭᱩᱜ ᱠᱟᱱᱟ ᱛᱟᱵᱚᱱ, ᱢᱟᱱᱮ ᱫᱚ ᱱᱟᱦᱟᱜ 39 ᱤᱭᱟᱨ ᱱᱟᱦᱟᱜ ᱱᱚᱣᱟ ᱥᱯᱳᱨᱴ ᱟᱨ ᱠᱟᱞᱪᱟᱨᱟᱞ ᱯᱨᱳᱜᱨᱟᱢ ᱫᱚ ᱱᱟᱦᱟᱜ ᱦᱩᱭ ᱥᱟᱹᱛᱚᱜ ᱠᱟᱱᱟ᱾ ᱛᱚ ᱴᱷᱤᱠ ᱜᱮᱭᱟ, ᱥᱯᱳᱨᱴ ᱠᱚ ᱱᱟᱦᱟᱜ ᱛᱟᱵᱚᱱ ᱪᱟᱹᱞᱩ ᱩᱛᱟᱹᱨ ᱟᱠᱟᱱᱟ᱾ ᱟᱨ ᱱᱟᱦᱟᱜ ᱵᱚᱱ ᱧᱮᱞᱮᱫᱼᱟ ᱡᱮ ᱛᱤᱱᱟᱹᱜ ᱜᱟᱱ ᱠᱷᱮᱞ ᱠᱚ ᱱᱟᱦᱟᱜ ᱥᱟᱨᱮᱡ ᱟᱠᱟᱱᱟ, ᱥᱯᱳᱨᱴ ᱠᱚ ᱱᱟᱦᱟᱜ ᱥᱟᱨᱮᱡ ᱟᱠᱟᱱᱟ, ᱟᱨ ᱪᱮᱫ ᱞᱮᱠᱟᱱᱟᱜ ᱵᱷᱤᱲ ᱠᱚ ᱱᱟᱦᱟᱜ ᱵᱩᱡᱷᱟᱹᱜ ᱠᱟᱱᱟ, ᱫᱤᱥᱚᱢ ᱯᱮᱲᱟ ᱠᱚ ᱱᱟᱦᱟᱜ ᱠᱚ ᱦᱮᱡ ᱟᱠᱟᱱᱟ ᱛᱟᱵᱚᱱ᱾ ᱟᱨ ᱚᱱᱠᱟ ᱫᱚ ᱱᱟᱦᱟᱜ ᱦᱚᱞᱟ ᱠᱷᱚᱱᱟᱜ ᱛᱟᱵᱚᱱ ᱡᱟᱦᱟᱸ ᱪᱮ ᱯᱷᱩᱴᱵᱚᱞ ᱴᱩᱨᱱᱟᱢᱮᱱᱴ ᱛᱟᱦᱮᱸ ᱞᱮᱱᱟ ᱵᱟᱨᱥᱤᱧ ᱱᱟᱦᱟᱜ, ᱟᱨ ᱛᱮᱦᱮᱧ ᱫᱚ ᱱᱟᱦᱟᱜ ᱚᱱᱠᱟ ᱫᱚ ᱱᱟᱦᱟᱜ ᱵᱷᱮᱰᱟ ᱨᱚᱯᱚᱜ ᱛᱟᱦᱮᱸ ᱞᱮᱱᱟ ᱛᱟᱵᱚᱱ᱾ ᱛᱚ ᱠᱤᱪᱷᱩ ᱜᱟᱱ ᱮᱴᱠᱮᱴᱚᱬᱮ ᱤᱫᱤ ᱛᱮ ᱱᱟᱦᱟᱜ ᱵᱟᱝ ᱱᱟᱦᱟᱜ ᱞᱤᱧ ᱦᱮᱡ ᱫᱟᱲᱮᱭᱟᱫᱟ, ᱚᱱᱟ ᱱᱟᱦᱟᱜ ᱞᱤᱧ ᱢᱤᱥ ᱠᱮᱜᱼᱟ ᱛᱟᱵᱚᱱ᱾ ᱛᱚ ᱴᱷᱤᱠ ᱜᱮᱭᱟ, ᱧᱮᱞᱮᱫᱼᱟ ᱱᱟᱦᱟᱜ ᱟᱵᱚ ᱛᱮᱦᱮᱧᱟᱜ ᱥᱯᱳᱨᱴ ᱯᱨᱳᱜᱨᱟᱢ ᱠᱚ ᱚᱠᱟ ᱞᱮᱠᱟ ᱵᱷᱟᱲ ᱵᱷᱤᱲ ᱠᱚ ᱟᱨ ᱪᱮᱫ ᱞᱮᱠᱟ ᱨᱟᱹᱥᱠᱟᱹ ᱠᱚ ᱵᱩᱡᱷᱟᱹᱜ ᱠᱟᱱᱟ᱾ ᱟᱨ ᱱᱚᱜᱼᱚ ᱱᱚᱝᱠᱟ ᱛᱟᱵᱚᱱ ᱦᱟᱸᱜ ᱟᱹᱰᱤ ᱱᱟᱯᱟᱭ ᱪᱟᱹᱞᱩ ᱜᱚᱫ ᱟᱠᱟᱱᱟ ᱥᱯᱳᱨᱴ ᱠᱚᱫᱚ ᱱᱟᱦᱟᱜ᱾ ᱛᱚ ᱱᱚᱛᱮ ᱨᱮ ᱱᱟᱦᱟᱜ ᱵᱤᱴᱤ ᱚᱸᱰᱮ ᱱᱟᱦᱟᱜ ᱵᱚᱱ ᱧᱟᱢ ᱧᱚᱜ ᱟᱠᱟᱫᱮᱭᱟ, ᱠᱩᱞᱤ ᱵᱩᱡᱷᱟᱹᱣ ᱧᱚᱜᱮᱭᱟ ᱟᱵᱚ ᱚᱠᱟ ᱨᱤᱱᱤᱡ ᱠᱟᱱᱟᱭ ᱟᱨ ᱪᱮᱫ ᱞᱮᱠᱟ ᱨᱟᱹᱥᱠᱟᱹ ᱠᱚ ᱱᱟᱦᱟᱜ ᱵᱩᱡᱷᱟᱹᱣᱮᱫᱼᱟ᱾ ᱛᱚ ᱮᱛᱚᱦᱚᱵ ᱫᱚ ᱵᱤᱴᱤ ᱡᱚᱦᱟᱨ ᱜᱮ᱾ ᱡᱚᱦᱟᱨ ᱜᱮ᱾ ᱚᱲᱟᱜ ᱫᱚ ᱚᱠᱟᱨᱮ? ᱱᱚᱰᱮ ᱜᱮ᱾ ᱢᱟᱱᱮ ᱟᱹᱛᱩ ᱨᱮᱱ ᱜᱮ ᱟᱯᱮ ᱫᱚ? ᱦᱳᱭ, ᱟᱹᱛᱩ ᱨᱮᱱ ᱜᱮ᱾ ᱱᱚᱜᱼᱚ ᱱᱚᱝᱠᱟ ᱱᱚᱰᱮ ᱢᱟ ᱱᱚᱜᱼᱚ ᱱᱚᱝᱠᱟ ᱥᱯᱳᱨᱴ ᱠᱷᱚᱱᱟᱜ ᱯᱮ ᱦᱩᱭ ᱥᱟᱹᱛ ᱦᱚᱪᱚᱭᱮᱫᱼᱟ, ᱛᱚ ᱚᱠᱟ ᱞᱮᱠᱟ ᱚᱱᱠᱟ ᱵᱷᱤᱲ ᱠᱚ ᱵᱩᱡᱷᱟᱹᱜ ᱠᱟᱱᱟ ᱪᱮ ᱵᱟᱝᱟ? ᱩᱱᱫᱤᱱ ᱚᱯᱮᱠᱷᱟ, ᱱᱤᱭᱟᱹ ᱫᱷᱟᱣ ᱚᱱᱠᱟ ᱵᱷᱤᱲ ᱠᱚ, ᱢᱟᱱᱮ ᱫᱤᱱ ᱠᱟᱞᱚᱢ ᱚᱱᱠᱟ ᱯᱟᱛᱟ ᱚᱯᱮᱠᱷᱟ, ᱥᱯᱳᱨᱴ ᱚᱯᱮᱠᱷᱟ, ᱱᱤᱭᱟᱹ ᱫᱷᱟᱣ ᱵᱷᱤᱲ ᱠᱚ ᱵᱩᱡᱷᱟᱹᱜ ᱠᱟᱱᱟ ᱪᱮ ᱵᱟᱝ ᱜᱮ? ᱦᱚᱸ, ᱵᱷᱤᱲ ᱜᱮ ᱵᱩᱡᱷᱟᱹᱜ ᱠᱟᱱᱟ᱾ ᱵᱩᱡᱷᱟᱹᱜ ᱠᱟᱱ ᱜᱮᱭᱟ? ᱦᱳᱭ᱾ ᱟᱨ ᱱᱚᱰᱮ ᱢᱟ ᱟᱹᱰᱤ ᱱᱟᱯᱟᱭ ᱱᱟᱯᱟᱭ ᱥᱯᱳᱨᱴ ᱠᱚ ᱱᱟᱜ ᱠᱚ ᱫᱚᱦᱚ ᱟᱠᱟᱫᱼᱟ, ᱛᱚ ᱚᱱᱠᱟ ᱥᱯᱳᱨᱴ ᱠᱚ ᱧᱮᱞ ᱠᱟᱛᱮ ᱦᱚᱸ ᱨᱟᱹᱥᱠᱟᱹ ᱵᱩᱡᱷᱟᱹᱜ ᱠᱟᱱ ᱜᱮᱭᱟ ᱥᱮ? ᱦᱚᱸ, ᱨᱟᱹᱥᱠᱟᱹ ᱵᱩᱡᱷᱟᱹᱜ ᱠᱟᱱᱟ᱾ ᱱᱚᱰᱮ ᱢᱟ ᱱᱚᱜᱼᱚᱭ ᱱᱚᱝᱠᱟᱱᱟᱜ ᱥᱯᱳᱨᱴ ᱠᱚ ᱱᱟᱜ ᱟᱹᱰᱤ ᱱᱟᱯᱟᱭ ᱱᱟᱯᱟᱭᱟᱜ ᱢᱮᱱᱟᱜᱼᱟ, ᱛᱚ ᱚᱱᱠᱟ ᱯᱟᱨᱴᱤᱥᱤᱯᱮᱴ ᱟᱹᱵᱤᱱ ᱪᱮ ᱱᱟᱜ ᱵᱟᱝ ᱜᱮ? ᱦᱚᱸ, ᱯᱟᱨᱴᱤᱥᱤᱯᱮᱴ ᱟᱹᱞᱤᱧ᱾ ᱦᱳᱭ, ᱟᱹᱰᱤ ᱱᱟᱯᱟᱭ ᱱᱟᱯᱟᱭ ᱥᱯᱳᱨᱴ ᱠᱚ ᱢᱮᱱᱟᱜᱼᱟ ᱥᱮ? ᱦᱳᱭ᱾ ᱟᱨ ᱧᱤᱫᱟᱹ ᱢᱟ ᱱᱚᱜᱼᱚᱭ ᱱᱚᱝᱠᱟ ᱧᱤᱫᱟᱹ ᱱᱟᱜ ᱞᱟᱜᱽᱲᱮ ᱮᱱᱮᱡ ᱠᱚ ᱪᱮ ᱱᱟᱜ ᱚᱠᱟ ᱞᱮᱠᱟ ᱱᱟᱜ ᱯᱮ ᱫᱚᱦᱚ ᱟᱠᱟᱫ ᱱᱟᱜ ᱞᱮ ᱵᱟᱲᱟᱭ ᱧᱟᱢ ᱟᱠᱟᱫ, ᱛᱚ ᱚᱠᱟ ᱞᱮᱠᱟ ᱱᱟᱜ ᱯᱮ ᱮᱱᱮᱡᱼᱟ ᱥᱮ ᱵᱟᱝ ᱜᱮ? ᱦᱳᱭ, ᱮᱱᱮᱡ ᱜᱮᱭᱟᱞᱮ᱾ ᱮᱱᱮᱡ ᱜᱮᱭᱟ ᱥᱮ? ᱦᱳᱭ᱾ ᱚᱞᱚᱜ ᱠᱟᱱᱟ ᱵᱤᱱ? ᱦᱳᱭ᱾ ᱟᱨ ᱚᱞᱪᱤᱠᱤ ᱠᱚᱫᱚ ᱵᱤᱱ ᱵᱟᱲᱟᱭᱟ ᱥᱮ ᱵᱟᱝᱜᱮ? ᱦᱮᱸ? ᱚᱞᱪᱤᱠᱤ ᱠᱚ? ᱦᱚᱸ, ᱵᱟᱲᱟᱭᱟᱞᱤᱧ᱾ ᱵᱟᱲᱟᱭᱟᱵᱤᱱ ᱥᱮ? ᱦᱚᱸ᱾ ᱚᱱᱟ ᱠᱚᱫᱚ ᱱᱤᱦᱟᱹᱛᱤ ᱪᱮᱫ ᱫᱚᱨᱠᱟᱨ ᱜᱮ, ᱢᱟᱱᱮ ᱚᱱᱟ ᱫᱚ ᱟᱵᱚᱣᱟᱜ ᱠᱟᱱ ᱜᱮᱭᱟ, ᱪᱮ ᱚᱱᱟ ᱫᱚ ᱟᱵᱚ ᱜᱮ ᱱᱟᱦᱟᱜ ᱵᱚ ᱢᱮᱱ ᱠᱷᱟᱱ ᱫᱚ ᱟᱵᱚ ᱜᱮ ᱱᱟᱦᱟᱜ ᱵᱚ ᱚᱣᱟᱨ ᱨᱟᱠᱟᱵᱚᱜᱼᱟ, ᱟᱵᱚ ᱜᱮ ᱱᱟᱦᱟᱜ ᱵᱚ ᱪᱮᱫᱚᱜᱼᱟ᱾ ᱛᱚ ᱟᱹᱵᱤᱱ ᱥᱩᱢᱩᱝ ᱜᱮᱵᱤᱱ ᱵᱟᱲᱟᱭᱟ ᱪᱮ ᱟᱨᱦᱚᱸ ᱚᱱᱠᱟ ᱚᱲᱟᱜ ᱠᱚᱨᱮ ᱦᱚᱸᱠᱚ ᱵᱟᱲᱟᱭ ᱜᱮᱭᱟ? ᱦᱚᱸ, ᱵᱟᱲᱟᱭᱟᱠᱚ᱾ ᱵᱟᱲᱟᱭ ᱜᱮᱭᱟ ᱪᱮ? ᱦᱚᱸ᱾ ᱦᱳᱭ, ᱚᱱᱟ ᱫᱚ ᱱᱤᱦᱟᱹᱛᱤ ᱢᱟᱱᱮ ᱟᱹᱵᱤᱱ ᱥᱩᱢᱩᱝ ᱫᱚ ᱵᱟᱝ, ᱚᱱᱟ ᱫᱚ ᱚᱲᱟᱜ ᱠᱚᱨᱮ ᱦᱚᱸ ᱱᱤᱦᱟᱹᱛᱤ ᱢᱟᱱᱮ ᱵᱟᱲᱟᱭ ᱫᱚᱨᱠᱟᱨ ᱜᱮ, ᱡᱟᱦᱟᱸ ᱞᱮᱠᱟ ᱨᱮᱦᱚᱸ ᱱᱟᱜ ᱢᱟᱱᱮ ᱱᱤᱦᱟᱹᱛᱤ ᱢᱟᱱᱮ ᱪᱮᱫ ᱫᱚᱨᱠᱟᱨ ᱠᱟᱱ ᱜᱮᱭᱟ ᱪᱮ ᱚᱱᱟ ᱫᱚ? ᱦᱳᱭ᱾ ᱛᱚ ᱱᱚᱜᱼᱚᱭ ᱱᱚᱝᱠᱟ ᱱᱟᱜ ᱠᱤᱱ ᱞᱟᱹᱭ ᱵᱟᱲᱟ ᱠᱮᱜᱼᱟ ᱱᱩᱠᱤᱱ, ᱦᱮᱸ ᱪᱮ, ᱟᱹᱰᱤ ᱨᱟᱹᱥᱠᱟᱹ ᱜᱮ ᱱᱟᱜ ᱠᱤᱱ ᱵᱩᱡᱷᱟᱹᱣ ᱠᱮᱜᱼᱟ᱾ ᱟᱨ ᱱᱚᱜᱼᱚᱭ ᱱᱚᱝᱠᱟ ᱱᱟᱜ ᱵᱷᱤᱲ ᱠᱚᱦᱚᱸ ᱱᱟᱜ ᱯᱮ ᱧᱮᱞ ᱠᱮᱫ ᱜᱮᱭᱟ ᱛᱟᱵᱚᱱ ᱟᱯᱮ ᱦᱚᱸ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱜ ᱵᱚ ᱪᱟᱞ ᱟᱹᱠᱤᱱ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱵᱮᱞᱩᱱ ᱱᱟᱜ ᱠᱚ ᱛᱚᱞ ᱟᱠᱟᱫ ᱠᱚᱣᱟ ᱛᱟᱵᱚᱱ᱾ ᱱᱩᱠᱩᱣᱟᱜ ᱠᱚᱲᱟ ᱜᱤᱫᱽᱨᱟᱹ ᱠᱚᱣᱟᱜ ᱢᱟᱝᱠᱚᱲᱚ ᱠᱤᱨᱛᱚᱱ ᱛᱟᱵᱚᱱ ᱢᱮᱱᱟᱜᱼᱟ, ᱢᱟᱝᱠᱚᱲᱚ ᱠᱤᱨᱛᱚᱱ᱾ ᱛᱚ ᱴᱷᱤᱠ ᱜᱮᱭᱟ, ᱧᱮᱞᱮᱫ ᱠᱚᱣᱟ ᱱᱟᱦᱟᱜ ᱵᱚ ᱚᱠᱟ ᱞᱮᱠᱟ ᱱᱚᱣᱟ ᱢᱟᱝᱠᱚᱲᱚ ᱠᱤᱨᱛᱚᱱ ᱱᱟᱜ ᱦᱩᱭᱩᱜ ᱠᱟᱱᱟ᱾ ᱱᱚᱣᱟ ᱵᱷᱤᱰᱤᱭᱳ ᱨᱮᱱᱟᱜ ᱠᱚᱱᱴᱤᱱᱤᱭᱩ ᱛᱟᱦᱮᱸ ᱛᱟᱵᱚᱱ ᱯᱮ᱾ ᱟᱨ ᱪᱮᱫ ᱞᱮᱠᱟ ᱱᱚᱣᱟ ᱢᱟᱝᱠᱚᱲᱚ ᱠᱤᱨᱛᱚᱱ ᱦᱩᱭᱩᱜ ᱠᱟᱱᱟ, ᱪᱮᱫᱟᱜ ᱥᱮ ᱟᱹᱰᱤ ᱠᱚᱢ ᱡᱟᱭᱜᱟ ᱨᱮ ᱱᱟᱦᱟᱜ ᱱᱚᱣᱟ ᱫᱚ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱛᱟᱵᱚᱱ᱾ ᱛᱚ ᱴᱷᱤᱠ ᱜᱮᱭᱟ, ᱠᱚᱱᱴᱤᱱᱤᱭᱩ ᱛᱟᱦᱮᱸ ᱠᱚᱜ ᱢᱟ ᱢᱟᱲᱟᱝ ᱥᱮᱫ᱾ ᱟᱨ ᱪᱟᱹᱞᱩ ᱩᱛᱟᱹᱨ ᱮᱱᱟ ᱛᱟᱵᱚᱱ, ᱧᱮᱞ ᱠᱚᱯᱮ ᱱᱚᱣᱟ ᱢᱟᱝᱠᱚᱲᱚ ᱠᱤᱨᱛᱚᱱ᱾ ᱟᱨ ᱵᱮᱞᱩᱱ ᱵᱮᱞᱩᱱ ᱦᱟᱸᱜ ᱱᱚᱣᱟ ᱫᱚ ᱛᱟᱯᱟᱠᱤᱡ ᱦᱩᱭᱩᱜᱼᱟ ᱛᱟᱵᱚᱱ᱾ ᱡᱟᱦᱟᱸᱭ ᱚᱰᱚᱠᱚᱜ ᱠᱟᱱᱟᱭ ᱜᱷᱟᱴ ᱠᱷᱚᱱᱟᱜ, ᱩᱱᱤ ᱫᱚ ᱚᱰᱚᱠ ᱠᱟᱭ ᱯᱮ᱾ ᱚᱰᱚᱠ ᱠᱟᱭ, ᱚᱰᱚᱠ ᱠᱟᱭ᱾ ᱪᱟᱞᱟᱜ ᱢᱮ, ᱤᱫᱤ ᱢᱮ, ᱤᱫᱤ ᱢᱮ, ᱤᱫᱤ ᱛᱚᱨᱟᱭ ᱢᱮ, ᱤᱫᱤ ᱛᱚᱨᱟᱭ ᱢᱮ᱾ ᱱᱚᱜᱼᱚ ᱱᱚᱝᱠᱟ ᱛᱟᱵᱚᱱ ᱪᱟᱹᱞᱩ ᱟᱠᱟᱱᱟ, ᱟᱹᱰᱤ ᱡᱳᱨᱥᱳᱨ, ᱟᱹᱰᱤ ᱱᱟᱯᱟᱭ ᱜᱮ ᱱᱟᱦᱟᱜ᱾ ᱟᱨ ᱱᱚᱜᱼᱚᱭ ᱱᱚᱝᱠᱟ ᱛᱟᱵᱚᱱ ᱱᱟᱦᱟᱜ ᱟᱹᱰᱤ ᱱᱟᱯᱟᱭ, ᱟᱹᱰᱤ ᱵᱮᱥ ᱜᱮ ᱪᱟᱹᱞᱩ ᱟᱠᱟᱱᱟ ᱥᱯᱳᱨᱴ ᱯᱨᱳᱜᱨᱟᱢ ᱠᱚᱫᱚ᱾ ᱛᱚ ᱴᱷᱤᱠ ᱜᱮᱭᱟ, ᱱᱚᱛᱮ ᱨᱮ ᱚᱱᱠᱟ ᱜᱮ ᱱᱟᱦᱟᱜ ᱟᱨᱦᱚᱸ ᱵᱤᱴᱤ ᱛᱟᱠᱚ ᱠᱚ, ᱫᱟᱹᱭ ᱛᱟᱠᱚ ᱠᱚ ᱱᱟᱦᱟᱜ ᱵᱚ ᱧᱟᱢ ᱧᱚᱜ ᱟᱠᱟᱫ ᱠᱚᱣᱟ᱾ ᱛᱚ ᱜᱟᱯᱟᱞᱢᱟᱨᱟᱣ ᱧᱚᱜᱚᱜᱼᱟ ᱵᱚ, ᱚᱠᱟᱨᱮᱱ ᱠᱟᱱᱟ ᱠᱚ, ᱪᱮᱫ ᱞᱮᱠᱟ ᱱᱟᱦᱟᱜ ᱨᱟᱹᱥᱠᱟᱹ ᱠᱚ ᱱᱟᱦᱟᱜ ᱠᱚ ᱵᱩᱡᱷᱟᱹᱣᱮᱫᱼᱟ ᱪᱮ ᱵᱟᱝᱟ᱾ ᱡᱚᱦᱟᱨ ᱜᱮ᱾ ᱡᱚᱦᱟᱨ ᱜᱮ᱾ ᱚᱠᱟᱨᱮᱱ ᱠᱟᱱᱟ ᱵᱚ? ᱟᱹᱞᱤᱧ ᱫᱚ ᱱᱚᱰᱮᱱ ᱠᱤᱱ ᱜᱮ᱾ ᱱᱚᱰᱮᱱ ᱠᱤᱱ ᱫᱚ ᱢᱟᱱᱮ ᱱᱚᱰᱮ ᱴᱮᱸᱜᱮᱨᱤᱭᱟ ᱨᱮᱱ ᱜᱮ? ᱦᱳᱭ᱾ ᱟᱹᱵᱤᱱ ᱫᱚ ᱚᱠᱟᱨᱮᱱ? ᱢᱚᱲᱫᱟ᱾ ᱢᱚᱲᱫᱟ? ᱦᱳᱭ᱾ ᱢᱟᱱᱮ ᱵᱤᱥᱳᱭ ᱢᱚᱲᱫᱟ? ᱦᱳᱭ᱾ ᱯᱮᱲᱟ ᱠᱚ ᱯᱟᱞᱮ ᱢᱮᱱᱟᱜ ᱠᱚᱣᱟ ᱱᱚᱰᱮ ᱫᱚ? ᱦᱳᱭ᱾ ᱚᱠᱟ ᱞᱮᱠᱟ? ᱱᱚᱰᱮ ᱫᱚ ᱫᱟᱹᱭ ᱛᱮᱧᱟᱝ ᱚᱲᱟᱜ᱾ ᱟᱹᱵᱤᱱ ᱫᱚ ᱞᱟᱹᱭ ᱵᱤᱱ᱾ ᱢᱚᱲᱫᱟ ᱜᱮ᱾ ᱢᱚᱲᱫᱟ ᱜᱮ? ᱦᱚᱸ᱾ ᱯᱮᱲᱟ ᱫᱚ ᱚᱠᱟ ᱞᱮᱠᱟ? ᱫᱟᱹᱭ ᱛᱮᱧᱟᱝ ᱜᱮ᱾ ᱟᱨ ᱱᱚᱰᱮ ᱢᱟ ᱱᱚᱝᱠᱟ ᱟᱹᱰᱤ ᱱᱟᱯᱟᱭ ᱱᱟᱯᱟᱭ ᱥᱯᱳᱨᱴ ᱠᱚ ᱢᱮᱱᱟᱜᱼᱟ, ᱛᱚ ᱚᱠᱟ ᱞᱮᱠᱟᱱᱟᱜ ᱯᱟᱨᱴᱤᱥᱤᱯᱮᱴ ᱪᱮ ᱯᱮ ᱱᱟᱦᱟᱜ ᱵᱟᱝᱟ? ᱟᱨ ᱢᱟᱲᱟᱝ ᱥᱮᱫ ᱱᱟᱦᱟᱜ ᱱᱤᱛᱚᱜ ᱢᱟ ᱱᱟᱦᱟᱜ ᱦᱩᱭᱩᱜ ᱠᱟᱱ ᱜᱮᱭᱟ, ᱪᱟᱹᱞᱩ ᱟᱠᱟᱱ ᱜᱮᱭᱟ, ᱛᱚ ᱢᱟᱲᱟᱝ ᱥᱮᱫ ᱱᱟᱦᱟᱜ ᱟᱹᱰᱤ ᱱᱟᱯᱟᱭ ᱱᱟᱯᱟᱭ ᱚᱱᱠᱟ ᱱᱟᱦᱟᱜ ᱵᱟᱲᱟᱭ ᱧᱟᱢᱚᱜ ᱠᱟᱱᱟ ᱡᱮ ᱥᱯᱳᱨᱴ ᱠᱚ ᱱᱟᱦᱟᱜ ᱢᱮᱱᱟᱜᱼᱟ, ᱛᱚ ᱱᱟᱦᱟᱜ ᱯᱟᱨᱴᱤᱥᱤᱯᱮᱴ ᱟᱯᱮ ᱥᱮ ᱵᱟᱝ ᱜᱮ? ᱦᱳᱭ, ᱡᱩᱫᱤ ᱟᱞᱮ ᱞᱮᱠᱟᱱᱟᱜ ᱱᱟᱦᱟᱜ ᱦᱩᱭᱩᱜ ᱠᱷᱟᱱ ᱫᱚᱞᱮ ᱢᱮᱥᱟᱜ ᱜᱮᱭᱟ᱾ ᱦᱳᱭ᱾ ᱟᱨ ᱧᱤᱫᱟᱹ ᱢᱟ ᱱᱚᱜᱼᱚ ᱱᱚᱝᱠᱟ ᱞᱟᱜᱽᱲᱮ ᱮᱱᱮᱡ ᱠᱚ ᱱᱟᱦᱟᱜ ᱱᱚᱰᱮ ᱱᱟᱦᱟᱜ ᱠᱚ ᱦᱩᱭ ᱥᱟᱹᱛ ᱦᱚᱪᱚᱭᱮᱫᱼᱟ ᱱᱚᱰᱮ ᱨᱮᱱ ᱠᱚᱢᱤᱴᱤ ᱠᱚᱲᱟ ᱠᱚ᱾ ᱛᱚ ᱚᱠᱟ ᱞᱮᱠᱟ ᱮᱱᱮᱡ ᱟᱯᱮ ᱥᱮ ᱱᱟᱦᱟᱜ ᱵᱟᱝᱜᱮ ᱞᱟᱜᱽᱲᱮ ᱠᱚᱫᱚ? ᱮᱱᱮᱡ ᱟᱞᱮ᱾ ᱦᱳᱭ᱾ ᱚᱞᱪᱤᱠᱤ ᱠᱚᱫᱚ ᱱᱟᱦᱟᱜ ᱯᱮ ᱵᱟᱲᱟᱭ ᱟᱠᱟᱫᱼᱟ ᱪᱮ ᱵᱟᱝ, ᱚᱞᱪᱤᱠᱤ ᱠᱚ? ᱚᱞᱪᱤᱠᱤ ᱚ, ᱵᱟᱰᱟᱭ ᱫᱚᱞᱮ ᱵᱟᱰᱟᱭ ᱜᱮᱭᱟ᱾ ᱦᱳᱭ᱾ ᱟᱯᱮ ᱫᱚ ᱫᱟᱹᱭ? ᱟᱞᱮ ᱫᱚ ᱵᱟᱞᱮ ᱵᱟᱰᱟᱭ ᱟᱠᱟᱫᱟ᱾ ᱦᱳᱭ᱾ ᱪᱮᱫᱚᱜ ᱢᱟᱜᱮ ᱚᱱᱟ ᱫᱚ, ᱟᱵᱚ ᱜᱮ ᱪᱮ ᱱᱟᱦᱟᱜ ᱵᱚᱱ ᱪᱮᱫᱚᱜᱼᱟ ᱚᱱᱟ ᱫᱚ᱾ ᱦᱳᱭ, ᱟᱫᱚ ᱚᱱᱟ ᱩᱱ ᱡᱚᱠᱷᱟᱜ ᱢᱟ ᱟᱞᱮ ᱢᱟ ᱵᱟᱞᱮ ᱚᱞ ᱞᱟᱜᱼᱟ ᱚᱞᱪᱤᱠᱤ ᱠᱚᱢᱟ᱾ ᱵᱟᱝ, ᱱᱤᱛᱚᱜ ᱨᱮᱦᱚᱸ ᱪᱮᱥᱴᱟᱭ ᱠᱷᱟᱱ ᱫᱚᱵᱚ ᱜᱟᱱᱚᱜ ᱜᱮᱭᱟ᱾ ᱜᱟᱱᱚᱜ ᱜᱮᱭᱟ ᱱᱤᱛᱚᱜ ᱚᱞ ᱞᱮᱠᱷᱟᱱ ᱫᱚ᱾ ᱟᱹᱵᱤᱱ ᱫᱚᱵᱤᱱ ᱵᱟᱲᱟᱭᱟ ᱪᱮ ᱵᱟᱝ ᱚᱞᱪᱤᱠᱤ? ᱦᱮᱸ, ᱵᱟᱰᱟᱭ ᱜᱮ᱾ ᱵᱟᱲᱟᱭ ᱜᱮᱭᱟ ᱵᱤᱱ ᱥᱮ? ᱦᱳᱭ, ᱚᱱᱟ ᱠᱚᱫᱚ ᱱᱤᱦᱟᱹᱛᱤ ᱪᱮᱫ ᱫᱚᱨᱠᱟᱨ ᱠᱟᱱ ᱜᱮᱭᱟ, ᱚᱱᱟ ᱠᱚᱫᱚ ᱟᱵᱚ ᱜᱮ ᱱᱟᱦᱟᱜ ᱵᱚ ᱵᱟᱧᱪᱟᱣ ᱫᱚᱦᱚᱭᱟᱵᱚ ᱟᱨ ᱟᱵᱚ᱾ ᱴᱷᱤᱠ ᱜᱮᱭᱟ, ᱱᱚᱜᱼᱚ ᱱᱚᱝᱠᱟᱱᱟᱜ ᱠᱚ ᱞᱟᱹᱭ ᱵᱟᱲᱟ ᱠᱮᱜᱼᱟ ᱱᱩᱠᱩ ᱵᱤᱴᱤ ᱛᱟᱠᱚ ᱟᱨ ᱵᱟᱝ ᱱᱟᱦᱟᱜ ᱫᱟᱹᱭ ᱛᱟᱠᱚ᱾ ᱛᱚ ᱟᱵᱚ ᱯᱟᱦᱴᱟ ᱥᱮᱫ ᱠᱷᱚᱱ ᱟᱨ ᱠᱚᱢᱤᱴᱤ ᱯᱟᱦᱴᱟ ᱥᱮᱫ ᱠᱷᱚᱱ ᱟᱹᱰᱤ ᱟᱭᱢᱟ ᱥᱟᱨᱦᱟᱣ ᱱᱟᱦᱟᱜ ᱵᱚ ᱪᱟᱞ ᱟᱠᱚ ᱠᱟᱱᱟ᱾ ᱛᱚ ᱢᱩᱪᱟᱹᱫ ᱨᱮᱫᱚ ᱡᱚᱦᱟᱨ ᱜᱮ᱾ ᱡᱚᱦᱟᱨ ᱜᱮ᱾ ᱟᱨ ᱱᱚᱜᱼᱚ ᱱᱚᱝᱠᱟᱱᱟᱜ ᱛᱟᱵᱚᱱ ᱦᱚᱭ ᱫᱟᱜ ᱠᱚ ᱱᱟᱦᱟᱜ ᱥᱮᱴᱮᱨ ᱤᱫᱤᱭᱮᱱ ᱛᱮ ᱱᱤᱛᱚᱜ ᱱᱟᱦᱟᱜ ᱠᱚ ᱫᱤᱥᱚᱢ ᱯᱟᱲᱟ ᱠᱚ ᱱᱟᱦᱟᱜ ᱛᱟᱵᱚᱱ ᱱᱤᱛᱚᱜ ᱫᱚ ᱚᱲᱟᱜ ᱥᱮᱫ ᱜᱮ ᱱᱟᱦᱟᱜ ᱠᱚ ᱢᱚᱦᱰᱟᱜ ᱠᱟᱱᱟ᱾ ᱯᱮ ᱧᱮᱞ ᱫᱟᱲᱮᱭᱟᱠᱚ ᱠᱟᱱ ᱜᱮᱭᱟ ᱱᱟᱦᱟᱜ ᱱᱤᱛᱚᱜ ᱯᱩᱨᱟᱹ ᱱᱟᱦᱟᱜ ᱦᱚᱭ ᱫᱟᱜ ᱱᱟᱦᱟᱜ ᱥᱮᱴᱮᱨ ᱪᱮᱛᱟᱱ ᱨᱮ ᱢᱮᱱᱟᱜᱼᱟ, ᱯᱩᱨᱟᱹ ᱱᱟᱦᱟᱜ ᱦᱩᱰᱩᱨ ᱵᱤᱡᱽᱞᱤᱭᱮᱫᱼᱟ ᱛᱟᱵᱚᱱ᱾ ᱤᱱᱟᱹ ᱛᱟᱭᱚᱢ ᱢᱟᱹᱱ ᱠᱚ ᱪᱟᱞ ᱟᱹᱠᱤᱱᱟ᱾ ᱱᱚᱜᱼᱚ ᱱᱚᱝᱠᱟᱱᱟᱜ ᱥᱯᱳᱨᱴ ᱨᱮᱱᱟᱜ ᱵᱮᱥ ᱴᱷᱤᱠ ᱱᱟᱦᱟᱜ ᱵᱟᱭ ᱦᱩᱭ ᱦᱚᱪᱚᱣᱟᱫᱟ᱾ ᱟᱹᱰᱤ ᱫᱩᱠ ᱨᱮᱱᱟᱜ ᱠᱟᱛᱷᱟ ᱠᱟᱱᱟ᱾ ᱚᱛᱷᱚᱨᱤᱴᱤ ᱚᱯᱷ ᱱᱚᱜᱼᱚ ᱱᱚᱝᱠᱟᱱᱟᱜ ᱛᱟᱵᱚᱱ ᱧᱮᱞ ᱠᱮᱜᱼᱟ ᱯᱮ ᱴᱤᱝᱜᱤᱨᱟᱹ ᱥᱯᱳᱨᱴ ᱱᱟᱦᱟᱜ ᱛᱟᱵᱚᱱ᱾ ᱩᱱᱟᱹᱜ ᱠᱷᱟᱥ ᱫᱚ ᱱᱟᱦᱟᱜ ᱵᱟᱭ ᱵᱩᱡᱷᱟᱹᱜ ᱠᱟᱱᱟ ᱛᱮᱦᱮᱧᱟᱜ ᱵᱷᱤᱲ ᱫᱚ, ᱪᱮᱫᱟᱜ ᱥᱮ ᱦᱚᱭ ᱫᱟᱜ ᱠᱷᱚᱱᱟᱜ ᱦᱮᱡ ᱮᱱᱟ ᱛᱟᱵᱚᱱ, ᱡᱟᱦᱟᱸ ᱯᱷᱚᱲᱚ ᱨᱮ ᱥᱯᱳᱨᱴ ᱠᱷᱚᱱᱟᱜ ᱵᱟᱭ ᱦᱩᱭ ᱞᱮᱱᱟ ᱛᱟᱵᱚᱱ᱾ ᱟᱹᱰᱤ ᱱᱟᱯᱟᱭ ᱱᱟᱯᱟᱭᱟᱜ ᱠᱚᱜᱮ ᱛᱟᱦᱮᱸ ᱞᱮᱱᱟ, ᱟᱹᱰᱤ ᱵᱮᱥ ᱵᱮᱥᱟᱜ ᱠᱚ, ᱪᱷᱮᱢᱮᱠ ᱛᱟᱲᱟᱢ ᱞᱮᱠᱟᱱᱟᱜ ᱠᱚ, ᱠᱟᱲᱮ ᱡᱚᱢ ᱪᱷᱟᱹᱱᱤ ᱡᱚᱢ ᱞᱮᱠᱟᱱᱟᱜ ᱠᱚ, ᱟᱹᱰᱤ ᱞᱮᱠᱟᱱ ᱟᱭᱢᱟ ᱥᱯᱳᱨᱴ ᱤᱵᱷᱮᱱᱴ ᱠᱚ ᱛᱟᱦᱮᱸ ᱞᱮᱱᱟ, ᱢᱟᱱᱮ ᱠᱩᱲᱤ ᱠᱚᱣᱟᱜ ᱠᱚ ᱛᱟᱵᱚᱱ᱾ ᱟᱨ ᱵᱩᱲᱦᱤ ᱜᱟᱹᱲᱤ ᱠᱚ ᱠᱤᱢᱵᱟ ᱡᱟᱦᱟᱸ ᱛᱤᱱᱟᱹᱜ ᱜᱮ ᱱᱟᱦᱟᱜ ᱮᱱᱮᱡ ᱥᱮᱨᱮᱧ ᱠᱚᱠᱚ ᱦᱮᱡ ᱞᱮᱱᱟ ᱛᱟᱵᱚᱱ, ᱩᱱᱠᱩᱣᱟᱜ ᱠᱚᱦᱚᱸ ᱵᱟᱭ ᱦᱩᱭ ᱞᱮᱱᱟ᱾ ᱩᱱᱟᱹᱜ ᱥᱚᱠᱛᱚ ᱦᱚᱭ ᱠᱚ ᱪᱮ ᱫᱟᱜ ᱠᱚ ᱟᱹᱰᱤ ᱥᱚᱠᱛᱚ ᱦᱮᱡ ᱮᱱᱟ, ᱦᱚᱭ ᱵᱟᱹᱨᱰᱩ ᱟᱛᱮᱫ ᱜᱮ ᱛᱟᱵᱚᱱ, ᱯᱩᱨᱟᱹ ᱦᱩᱰᱩᱨ ᱵᱤᱡᱽᱞᱤ ᱟᱛᱮᱫ᱾ ᱟᱞᱮ ᱦᱚᱸ ᱱᱟᱜ ᱢᱟᱱᱮ ᱫᱟᱹᱲ ᱛᱮᱞᱮ ᱤᱭᱟᱹ ᱩᱛᱟᱹᱨ ᱮᱱᱟ᱾ ᱴᱷᱤᱠ ᱜᱮᱭᱟ, ᱵᱷᱤᱰᱤᱭᱳ ᱠᱚ ᱚᱠᱟ ᱞᱮᱠᱟ ᱯᱮ ᱵᱩᱡᱷᱟᱹᱣ ᱚᱱᱟ ᱠᱚᱢᱮᱱᱴ ᱠᱟᱛᱮ ᱜᱮ ᱱᱟᱜ ᱞᱟᱹᱭ ᱛᱟᱵᱚᱱ ᱯᱮ᱾ ᱟᱨ ᱱᱤᱛᱚᱜ ᱫᱚ ᱱᱟᱜ ᱵᱚ ᱦᱮᱡ ᱟᱠᱟᱱᱟ ᱡᱟᱦᱟᱸ ᱪᱮ ᱱᱟᱜ ᱡᱚᱴᱟᱣ ᱚᱲᱟᱜ ᱛᱟᱵᱚᱱ ᱵᱤᱠᱨᱚᱢ ᱠᱤᱥᱠᱩ, ᱩᱱᱫᱤᱱᱟᱜ ᱵᱷᱤᱰᱤᱭᱳ ᱠᱚᱨᱮ ᱱᱟᱜ ᱵᱚ ᱟᱹᱜᱩ ᱵᱟᱲᱟ ᱟᱠᱟᱫ ᱜᱮᱭᱟ, ᱤᱭᱩᱴᱩᱵᱟᱨ ᱠᱟᱱ ᱜᱮᱭᱟᱭ᱾ ᱛᱚ ᱴᱷᱤᱠ ᱜᱮᱭᱟ, ᱛᱮᱦᱮᱧᱟᱜ ᱵᱷᱤᱰᱤᱭᱳ ᱫᱚ ᱱᱤᱝᱠᱟᱹ ᱫᱷᱟᱨᱟ ᱜᱮ᱾ ᱛᱚ ᱡᱚᱛᱚ ᱠᱚᱜᱮ ᱟᱹᱞᱤᱧ ᱯᱟᱦᱴᱟ ᱥᱮᱫ ᱠᱷᱚᱱ ᱢᱩᱪᱟᱹᱫ ᱨᱮ ᱥᱟᱹᱜᱩᱱ ᱡᱚᱦᱟᱨ᱾